ᱢᱟ ᱜᱚᱸᱥᱟᱭ, ᱱᱚᱜᱼᱚᱭ ᱵᱷᱟᱸᱰᱟᱱ ᱧᱩᱛᱩᱢ ᱛᱮ ᱮᱢᱟᱢ ᱪᱟᱞᱟᱢ ᱠᱟᱱᱟᱞᱮ᱾ ᱱᱚᱜᱼᱚᱭ ᱩᱱᱫᱤᱱ ᱫᱚ ᱣᱟᱭ ᱠᱟᱹᱴᱩᱵ ᱣᱟᱭ ᱥᱟᱫᱮᱞᱮᱢ ᱛᱟᱦᱮᱸ ᱠᱟᱱᱟ, ᱛᱮᱦᱮᱧ ᱫᱚ ᱛᱟᱞᱟ ᱚᱲᱟᱜ ᱵᱚᱞᱚ ᱛᱮ ᱵᱚᱸᱜᱟ ᱠᱚ ᱵᱩᱨᱩ ᱠᱚ ᱥᱟᱞᱟᱜ ᱢᱤᱞᱤ ᱠᱚᱜ ᱜᱩᱴᱤ ᱢᱟ ᱜᱚᱸᱥᱟᱭ, ᱡᱚᱢ ᱨᱟᱡᱟ ᱦᱟᱲᱫᱩᱨ ᱨᱟᱡᱟ ᱠᱷᱚᱱ ᱞᱟᱲᱟ ᱫᱚ ᱠᱚᱜ ᱢᱮ ᱜᱚᱸᱥᱟᱭ, ᱢᱟ ᱵᱷᱟᱸᱰᱟᱱ ᱧᱩᱛᱩᱢ ᱛᱮ ᱮᱢᱟᱢ ᱠᱟᱱᱟ᱾ ᱦᱮᱸ ᱜᱚᱸᱥᱟᱭ, ᱱᱚᱜᱼᱚᱭ ᱵᱷᱟᱸᱰᱟᱱ ᱧᱩᱛᱩᱢ ᱛᱮ ᱮᱢ ᱟᱞᱟᱢ ᱪᱟᱞᱟᱢ ᱠᱟᱱᱟ ᱜᱚᱸᱥᱟᱭ, ᱱᱤᱭᱟᱹ ᱜᱮ ᱪᱮᱨᱮᱡ ᱜᱮ ᱢᱟᱨᱟᱝ ᱠᱮᱜᱼᱟᱢ ᱜᱚᱸᱥᱟᱭ᱾ ᱩᱱᱫᱤᱱ ᱫᱚ ᱣᱟᱭ ᱥᱟᱛᱮ ᱣᱟᱭ ᱠᱩᱰᱟᱹᱢᱮᱢ ᱛᱟᱦᱮᱸ ᱠᱟᱱᱟ ᱜᱚᱸᱥᱟᱭ, ᱛᱮᱦᱮᱧ ᱫᱚ ᱡᱚᱢ ᱨᱟᱡᱟ ᱦᱟᱲᱫᱩᱨ ᱨᱟᱡᱟ ᱥᱮᱱ ᱞᱟᱲᱟ ᱫᱚ ᱦᱟᱞᱟ ᱫᱚ ᱨᱟᱲᱟ ᱫᱚ ᱠᱚᱜ ᱢᱮ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱵᱟᱵᱤᱱ ᱪᱤᱠᱟᱹᱜᱼᱟ ᱜᱚ, ᱡᱟᱶᱟᱭ ᱠᱚᱫᱚ ᱪᱮᱫ ᱞᱟᱹᱜᱤᱫ ᱛᱟᱞᱮ ᱱᱚᱣᱟ ᱠᱚᱫᱚ? ᱯᱮᱲᱟ ᱠᱚᱨᱮᱱ ᱟᱛᱳ ᱠᱚᱨᱮᱱ ᱪᱤᱞᱤ ᱢᱮᱱᱟᱜ ᱠᱚᱣᱟ? ᱮ ᱨᱟᱡᱩ ᱫᱟᱫᱟ, ᱱᱚᱛᱮ ᱥᱟᱵ ᱢᱮ᱾ ᱚᱠᱟ ᱛᱚᱨᱚᱯ ᱜᱚ ᱱᱩᱭ ᱫᱚ? ᱦᱚᱯᱚᱱ ᱮᱨᱟ ᱛᱚ, ᱦᱚᱯᱚᱱ ᱮᱨᱟ, ᱢᱟᱹᱭ ᱜᱤᱫᱽᱨᱟᱹ ᱦᱟᱹᱱᱤ ᱜᱮ᱾ ᱦᱩᱜᱽᱞᱤ᱾ ᱦᱳᱭ, ᱦᱳᱭ᱾ ᱯᱩᱸᱰ ᱜᱮ ᱧᱮᱞᱚᱜ ᱠᱟᱱ ᱫᱚ᱾ ᱦᱩᱜᱽᱞᱤ᱾ ᱱᱩᱭ ᱫᱚ ᱦᱩᱜᱽᱞᱤ ᱫᱤᱥᱚᱢ ᱠᱷᱚᱱ ᱠᱚ ᱟᱹᱜᱩ ᱠᱟᱫᱮᱭᱟ᱾ ᱚᱱᱟ ᱫᱚ ᱦᱚᱧᱦᱟᱨ ᱛᱮᱫ ᱦᱟᱲᱟᱢ ᱟᱨ ᱟᱡ ᱜᱚᱲᱚᱢ ᱵᱩᱲᱦᱤ ᱠᱚ ᱮᱢᱟ ᱠᱤᱱ ᱠᱟᱱᱟ᱾ ᱵᱟ, ᱦᱚᱯᱚᱱ ᱮᱨᱟ ᱛᱚᱨᱚᱯ ᱠᱷᱚᱱ, ᱦᱚᱯᱚᱱ ᱮᱨᱟ ᱫᱚ ᱟᱡ ᱵᱟᱵᱟ ᱟᱨ ᱟᱡ ᱵᱟᱵᱟ ᱟᱭᱳ᱾ ᱢᱮᱛᱟᱢ ᱠᱟᱹᱱᱟᱹᱧ, ᱠᱷᱟᱥ ᱠᱟᱛᱮ ᱱᱤᱛᱚᱜ ᱜᱮ ᱟᱹᱠᱷᱨᱤᱧ ᱠᱚ ᱮᱢᱟ ᱥᱮ ᱟᱢ ᱵᱤᱱ ᱟᱲᱟᱜ ᱠᱚ ᱠᱷᱟᱡ᱾ ᱢᱟ ᱜᱚᱸᱥᱟᱭ, ᱱᱚᱜᱼᱚᱭ ᱵᱷᱟᱸᱰᱟᱱ ᱧᱩᱛᱩᱢ ᱛᱮᱞᱮ ᱮᱢᱟᱢ ᱪᱟᱞᱟᱢ ᱠᱟᱱᱟ, ᱱᱟᱭᱛᱮ ᱱᱟᱯᱟᱭ ᱛᱮ ᱟᱛᱟᱝ ᱠᱟᱜ ᱛᱟᱞᱟᱝ ᱯᱮ᱾ ᱱᱤᱭᱟᱹ ᱜᱮ ᱪᱮᱨᱮᱡ ᱜᱮ ᱢᱟᱨᱟᱝ ᱠᱮᱭᱟᱢ ᱜᱚᱸᱥᱟᱭ᱾ ᱱᱚᱜᱼᱚᱭ ᱩᱱᱫᱤᱱ ᱫᱚ ᱣᱟᱭ ᱥᱟᱛᱮ ᱣᱟᱭ ᱠᱩᱴᱟᱹᱢᱮᱢ ᱛᱟᱦᱮᱱ ᱠᱟᱱᱟ, ᱛᱮᱦᱮᱧ ᱫᱚ ᱜᱚᱸᱥᱟᱭ ᱛᱟᱞᱟ ᱚᱲᱟᱜ ᱟᱥᱚᱱ ᱛᱮ ᱵᱚᱞᱚ ᱠᱚᱜ ᱥᱚᱲᱚ ᱠᱚᱜ ᱢᱮ ᱜᱚᱸᱥᱟᱭ᱾ ᱡᱚᱛᱚ ᱜᱮ ᱡᱚᱢ ᱨᱟᱡᱟ ᱦᱟᱹᱲᱫᱩ ᱨᱟᱡᱟ ᱠᱷᱚᱱ ᱦᱟᱲᱟ ᱫᱩᱲ ᱠᱚᱜ ᱢᱮ ᱜᱚᱸᱥᱟᱭ᱾ ᱱᱟᱭ ᱵᱟᱲᱮ ᱪᱷᱤ ᱠᱚ ᱵᱟᱹᱪᱷᱤ ᱠᱚ ᱦᱚᱨᱦᱚ ᱟᱠᱚ ᱢᱮ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱱᱚᱜᱼᱚᱭ ᱵᱷᱟᱸᱰᱟᱱ ᱧᱩᱛᱩᱢ ᱛᱮ ᱮᱢᱟᱢ ᱪᱟᱞᱟᱢ ᱠᱟᱱᱟ ᱜᱮ, ᱱᱤᱭᱟᱹ ᱪᱮᱨᱮᱡ ᱜᱮ ᱢᱟᱨᱟᱝ ᱠᱮᱭᱟᱢ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱠᱩᱥᱤᱛᱮ ᱠᱩᱥᱟᱹᱞ ᱛᱮ ᱟᱛᱟᱝ ᱠᱟᱜ ᱛᱮᱞᱟ ᱠᱟᱜ ᱢᱮ᱾ ᱩᱱᱫᱤᱱ ᱫᱚ ᱣᱟᱭ ᱥᱟᱛᱮ ᱣᱟᱭ ᱠᱩᱴᱟᱹᱢᱮᱢ ᱛᱟᱦᱮᱸ ᱠᱟᱱᱟ, ᱱᱮᱛᱟᱨ ᱫᱚ ᱛᱟᱞᱟ ᱚᱲᱟᱜ ᱵᱚᱞᱚ ᱛᱮ, ᱚᱲᱟᱜ ᱛᱮ ᱵᱚᱞᱚ ᱠᱚᱜ ᱥᱚᱲᱚ ᱠᱚᱜ ᱢᱮ ᱜᱚᱸᱥᱟᱭ᱾ ᱵᱚᱸᱜᱟ ᱠᱚ ᱵᱩᱨᱩ ᱠᱚ ᱥᱟᱞᱟᱜ ᱢᱤᱞᱤ ᱠᱚᱜ ᱜᱩᱴᱤ ᱠᱚᱜ ᱢᱮ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱡᱚᱢ ᱨᱟᱡᱟ ᱦᱟᱲᱫᱩ ᱨᱟᱡᱟ ᱠᱷᱚᱱ ᱞᱟᱲᱟ ᱫᱩ ᱨᱟᱲᱟ ᱫᱩ ᱠᱚᱜ ᱢᱮ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱟᱪᱪᱷᱟ, ᱢᱟ ᱡᱟᱶᱟᱭ ᱟᱲᱟᱜ ᱵᱤᱱ, ᱯᱟᱨᱚᱢ, ᱯᱟᱨᱚᱢ᱾ ᱚᱸᱰᱮ ᱡᱚᱛᱚ ᱠᱚ ᱞᱟᱸᱫᱟᱭᱮᱫᱟ᱾ ᱟᱨᱮ ᱥᱟᱵ ᱵᱤᱱ, ᱥᱟᱵ ᱵᱤᱱ᱾ ᱟᱪᱪᱷᱟ, ᱢᱟ ᱟᱨ ᱟᱪᱪᱷᱟ᱾ ᱱᱚᱣᱟ ᱫᱚ ᱚᱠᱟ ᱛᱚᱨᱚᱯ ᱠᱷᱚᱱᱟᱜ? ᱚ, ᱢᱟᱱᱮ ᱦᱚᱲ ᱩᱱᱠᱤᱱ ᱫᱚ ᱛᱷᱚᱲᱚ ᱮᱸᱜᱟᱛᱮ ᱦᱚᱯᱚᱱᱤᱡ ᱧᱩᱛᱩᱢ ᱫᱚ ᱟᱨ ᱪᱮᱫ ᱮᱢ ᱞᱟᱹᱭᱟ? ᱞᱟᱹᱭ ᱢᱮ ᱮᱱᱠᱷᱟᱱ ᱵᱟᱞᱟ ᱟᱸᱡᱚᱢᱟ᱾ ᱦᱳᱭ, ᱦᱳᱭ᱾ ᱟᱯᱮ, ᱱᱩᱭ ᱫᱚ? ᱟᱯᱮ ᱡᱟᱶᱟᱭ᱾ ᱦᱳᱭ᱾ ᱟᱯᱮ ᱥᱮ ᱡᱟᱶᱟᱭ᱾ ᱩᱱᱠᱤᱱ ᱫᱚ ᱛᱷᱚᱲᱚ ᱦᱚᱧᱦᱟᱨ ᱛᱮ ᱦᱟᱲᱟᱢᱮ ᱮᱢᱚᱜ ᱠᱟᱱ ᱤᱭᱟᱹ ᱠᱟᱱᱟ᱾ ᱛᱷᱚᱲᱚ ᱦᱩᱰᱤᱧ᱾ ᱟᱫᱚ ᱢᱟ ᱠᱩᱞᱤ ᱯᱮ, ᱠᱩᱞᱤ ᱯᱮ ᱢᱟ᱾ ᱱᱟᱛᱮ, ᱱᱟᱛᱮ ᱪᱮᱫ ᱠᱚ ᱢᱮᱛᱟᱢ ᱠᱟᱱᱟ? ᱮ ᱫᱟᱫᱟ᱾ ᱦᱮᱸ᱾ ᱟᱫᱚ ᱟᱹᱵᱤᱱ ᱛᱚ? ᱦᱮᱸ, ᱦᱮᱸ, ᱟᱹᱞᱤᱧ᱾ ᱟᱫᱚ ᱚᱠᱟ ᱞᱮᱠᱟ ᱫᱟᱫᱟ? ᱚᱠᱟ ᱞᱮᱠᱟ ᱵᱷᱟᱵ? ᱱᱩᱭ ᱫᱚ ᱵᱟᱞᱟ ᱥᱮᱠᱟ ᱨᱮᱦᱚᱸ ᱵᱟᱞᱟ ᱥᱮᱠᱟ᱾ ᱦᱮᱸ, ᱵᱟᱞᱟ ᱥᱮᱠᱟ᱾ ᱦᱳᱭ, ᱵᱟᱞᱟ ᱥᱮᱠᱟ᱾ ᱱᱩᱭ ᱫᱚ ᱤᱫᱤ ᱥᱚᱦᱚᱫ ᱥᱮ ᱟᱹᱜᱩ ᱥᱚᱦᱚᱫ? ᱥᱮ ᱟᱹᱜᱩ ᱥᱚᱦᱚᱫ᱾ ᱱᱚᱣᱟ ᱫᱚ ᱠᱟᱱᱟ, ᱯᱷᱩᱲᱩᱜ ᱦᱩᱭᱩᱜᱼᱟ ᱟᱫᱚ᱾ ᱴᱷᱤᱠ ᱜᱮᱭᱟ᱾ ᱦᱮᱸ᱾ ᱦᱳᱭ, ᱤᱫᱤ ᱟᱹᱜᱩ ᱥᱮ, ᱤᱫᱤ ᱥᱚᱦᱚᱫ ᱥᱮ ᱟᱹᱜᱩ ᱥᱚᱦᱚᱫ, ᱦᱳᱭ᱾ ᱦᱳᱭ, ᱤᱫᱤ ᱟᱹᱜᱩ ᱥᱮ ᱥᱚᱦᱚᱫ ᱟᱹᱜᱩ, ᱟᱵᱚᱣᱟᱜ ᱥᱟᱶᱛᱟ ᱨᱮ ᱡᱮᱢᱚᱱ ᱢᱮᱱᱟᱜ ᱛᱟᱵᱚᱱᱟ ᱥᱮᱨᱣᱟ ᱨᱮ ᱡᱟᱦᱟᱸ ᱟᱨᱠᱤ, ᱚᱱᱟ ᱫᱚ ᱵᱟᱞᱟ ᱛᱚᱨᱚᱯ ᱨᱮᱱᱟᱜ ᱤᱫᱤ ᱟᱹᱜᱩ ᱟᱨ ᱵᱟᱝᱠᱷᱟᱱ ᱤᱫᱤ ᱟᱹᱜᱩ᱾ ᱢᱟ ᱤᱭᱟᱹᱭ ᱵᱤᱱ, ᱱᱤᱛᱚᱜ ᱫᱟᱜ ᱵᱤᱱ᱾ ᱦᱩᱜᱽᱞᱤ ᱜᱮ ᱞᱟᱹᱭ ᱢᱮᱥᱮ, ᱫᱮ ᱥᱩᱯᱤ ᱛᱮ, ᱥᱩᱯᱤᱭᱟ᱾ ᱚᱱᱟ ᱛᱮ ᱥᱟᱢᱟᱝ ᱮᱢ᱾ ᱫᱮ ᱟᱢᱟᱜ ᱡᱟᱸᱜᱟ ᱴᱷᱮᱱ᱾ ᱥᱟᱢᱟᱝ ᱮᱢ, ᱥᱟᱢᱟᱝ ᱮᱢ᱾ ᱮ ᱵᱟᱹᱵᱩ, ᱥᱟᱢᱟᱝ ᱮᱢ᱾ ᱦᱮᱸ, ᱡᱚᱦᱟᱨ ᱜᱚᱸᱥᱟᱭ, ᱱᱚᱜᱼᱚᱭ ᱵᱷᱟᱸᱰᱟᱱ ᱧᱩᱛᱩᱢ ᱛᱮ ᱮᱢᱟᱢ ᱪᱟᱞᱟᱢ ᱠᱟᱱᱟ ᱜᱚᱸᱥᱟᱭ, ᱱᱚᱜᱼᱚᱭ ᱱᱤᱭᱟᱹ ᱜᱮ ᱪᱮᱨᱮᱡ ᱠᱮ ᱢᱟᱨᱟᱝ ᱠᱮᱜᱼᱟᱢ ᱜᱚᱸᱥᱟᱭ᱾ ᱩᱱᱫᱤᱱ ᱚᱣᱟᱭ ᱥᱟᱛᱮ ᱚᱣᱟᱭ ᱠᱩᱰᱟᱹᱢ ᱮᱢ ᱛᱟᱦᱮᱸ ᱠᱟᱱᱟ, ᱱᱤᱛᱚᱜ ᱛᱮᱦᱮᱧ ᱠᱷᱚᱱ ᱫᱚ ᱛᱟᱞᱟ ᱚᱲᱟᱜ ᱛᱮ ᱟᱥᱚᱱ ᱛᱮ ᱵᱚᱞᱚ ᱠᱚᱜ, ᱥᱚᱲᱚ ᱠᱚᱜ ᱢᱮ ᱜᱚᱸᱥᱟᱭ᱾ ᱵᱚᱸᱜᱟ ᱠᱚ ᱵᱩᱨᱩ ᱠᱚ ᱥᱟᱞᱟᱜ ᱢᱤᱞᱤ ᱠᱚᱜ ᱜᱩᱴᱤ ᱠᱚᱜ ᱢᱮ ᱜᱚᱸᱥᱟᱭ, ᱱᱟᱭ ᱵᱟᱲᱮ ᱱᱟᱯᱟᱭ ᱵᱟᱲᱮ ᱥᱮ ᱡᱚᱢ ᱨᱟᱡᱟ ᱦᱟᱲᱫᱩᱨ ᱨᱟᱡᱟ ᱴᱷᱮᱱ ᱦᱟᱞᱟ ᱫᱩᱜ ᱨᱟᱲᱟ ᱫᱩᱜ ᱠᱚᱜ ᱢᱮ ᱜᱚᱸᱥᱟᱭ, ᱪᱷᱤ ᱠᱚ ᱵᱟᱹᱪᱷᱤ ᱠᱚ ᱦᱚᱨᱦᱚ ᱟᱠᱚ ᱢᱮ ᱜᱚᱸᱥᱟᱭ᱾ ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱟᱨ ᱢᱤᱫ ᱫᱷᱟᱣ᱾ ᱥᱟᱹᱲᱤ ᱛᱤᱱ ᱫᱷᱟᱣ ᱩᱴᱷᱟᱹᱣ ᱠᱚᱭᱟ? ᱢᱤᱫ ᱫᱷᱟᱣ᱾ ᱮ ᱵᱟᱹᱵᱩ, ᱥᱟᱵᱮ ᱢᱮᱥᱮ᱾ ᱢᱚᱡᱽ ᱜᱮᱭᱟ᱾ ᱚᱱᱟ ᱛᱚᱨᱚᱯ ᱠᱷᱚᱱ ᱜᱮ? ᱟᱪᱪᱷᱟ, ᱚᱱᱟ ᱛᱚᱨᱚᱯ ᱠᱷᱚᱱ ᱜᱮ ᱴᱷᱤᱠ ᱜᱮᱭᱟ, ᱟᱹᱜᱩ ᱠᱟᱛᱮ ᱵᱮᱱ ᱞᱟᱹᱭ ᱠᱟᱛᱮ᱾ ᱟᱨᱚ ᱢᱟ ᱡᱟᱦᱟᱸᱭ ᱠᱚ ᱢᱮᱱᱟᱜ ᱠᱚᱣᱟ᱾ ᱫᱮ᱾